ᱟᱸᱡᱚᱢ ᱮᱫᱟ ᱥᱮ ᱵᱟᱝᱟ? ᱦᱚᱦᱚ ᱞᱮᱠᱟ ᱜᱟᱹᱰᱤ ᱥᱟᱰᱮ ᱠᱟᱱ ᱫᱚ᱾ ᱯᱮᱲᱟ ᱨᱟᱠᱟᱵ ᱮᱱᱟ ᱰᱤᱜᱤ ᱢᱤᱜᱤ᱾ ᱢᱟᱥᱮ, ᱪᱮᱱᱮᱞ ᱠᱚ ᱥᱟᱵᱥᱠᱨᱟᱭᱤᱵ, ᱟᱢ ᱫᱚ ᱱᱤᱛᱚᱜ ᱪᱮᱱᱮᱞ ᱠᱚ ᱥᱟᱵᱥᱠᱨᱟᱭᱤᱵ᱾ ᱚᱠᱟᱭᱮᱱᱟᱭᱟ ᱱᱩᱭ ᱠᱩᱲᱤ ᱦᱚᱯᱚᱱ ᱫᱚ? ᱦᱮᱸ, ᱟᱢ ᱫᱚ ᱟᱪᱪᱷᱟ ᱠᱩᱲᱤ ᱦᱚᱯᱚᱱ ᱫᱚ᱾ ᱢᱟᱥᱮ ᱦᱚᱞᱟ ᱨᱤᱧ ᱞᱟᱹᱭᱟᱫ ᱢᱮᱭᱟ, ᱜᱟᱯᱟ ᱫᱚ ᱵᱷᱳᱨ ᱛᱮ ᱵᱮᱨᱮᱫ ᱢᱮ, ᱤᱧ ᱦᱟᱸᱜ ᱦᱚᱸ ᱵᱮᱨᱮᱫ ᱠᱟᱹᱧ ᱢᱮ᱾ ᱤᱧ ᱫᱚ ᱪᱟᱹᱠᱨᱤᱧ ᱪᱟᱞᱟᱜᱼᱟ ᱥᱟᱺᱜᱤᱧ ᱫᱤᱥᱚᱢ᱾ ᱟᱨ ᱟᱢ ᱫᱚ ᱢᱟᱥᱮ ᱱᱤᱛᱚᱜ ᱵᱮᱲᱟ ᱵᱟᱹᱭᱥᱟᱹᱣ ᱦᱟᱹᱵᱤᱡ ᱮᱢ ᱥᱟᱸᱰᱟᱝ ᱟᱠᱟᱱ ᱜᱮᱭᱟ᱾ ᱦᱟᱭ, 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 ᱦᱟᱭ᱾ ᱟᱢ ᱜᱮᱥᱮ? ᱦᱮᱸ? ᱟᱹᱰᱤ ᱠᱷᱟᱨᱟᱯ ᱦᱚᱲ ᱠᱟᱱᱟᱢ᱾ ᱟᱹᱰᱤ ᱠᱷᱟᱨᱟᱯ ᱦᱚᱲ ᱤᱧ? ᱪᱤᱠᱟᱹ ᱠᱮᱫᱟ? ᱧᱤᱫᱟᱹ ᱵᱮᱥᱛᱮ ᱵᱟᱹᱧ ᱡᱟᱹᱯᱤᱫ ᱦᱚᱪᱚ ᱟᱠᱟᱫ ᱢᱮᱭᱟ᱾ ᱚᱱᱟᱛᱮ ᱥᱮᱛᱟᱜ ᱥᱮᱛᱟᱜ ᱡᱟᱹᱯᱤᱫ ᱠᱮᱫ ᱠᱷᱟᱱ ᱡᱟᱹᱯᱤᱫ ᱦᱤᱲᱤᱧ ᱠᱟᱫᱟ᱾ ᱚ, ᱟᱪᱪᱷᱟ, ᱴᱷᱤᱠᱟᱹᱱ ᱜᱮᱭᱟ, ᱦᱮᱸ ᱢᱟ᱾ ᱛᱮᱦᱮᱧ ᱜᱮ ᱥᱮ ᱵᱮᱥᱛᱮ ᱵᱟᱹᱧ ᱡᱟᱹᱯᱤᱫ ᱦᱚᱪᱚ ᱟᱠᱟᱫ ᱢᱮᱭᱟ᱾ ᱟᱫᱚ ᱤᱧᱤᱧ ᱪᱟᱞᱟᱜ ᱠᱟᱱᱟ ᱥᱟᱺᱜᱤᱧ ᱫᱤᱥᱚᱢ ᱪᱟᱹᱠᱨᱤ ᱫᱤᱥᱤ᱾ ᱟᱫᱚ ᱟᱢ ᱫᱚ ᱥᱤᱧ ᱧᱤᱫᱟᱹ ᱩᱭᱩ ᱯᱚᱴᱚᱢ ᱠᱟᱛᱮ ᱡᱟᱹᱯᱤᱫ ᱠᱟᱱ ᱦᱳᱭ, ᱟᱫᱚ ᱚᱠᱚᱭ ᱦᱚᱸ ᱟᱢ ᱵᱟᱠᱚ ᱰᱤᱥᱴᱟᱵ ᱢᱮᱭᱟ, ᱦᱳᱭ ᱥᱮ? ᱦᱚᱸ᱾ ᱦᱚᱸ᱾ ᱵᱟᱦᱟ ᱥᱚᱦᱨᱟᱭ ᱨᱮᱫᱚ ᱫᱤᱥᱟᱹᱭ᱾ ᱵᱟᱹᱧ ᱦᱤᱡᱩᱜ ᱨᱮᱫᱚᱧ ᱯᱷᱳᱱ ᱟᱢᱟ᱾ ᱥᱤᱧᱮᱢ ᱠᱟᱹᱢᱤ ᱨᱮᱫᱚᱢ ᱫᱤᱥᱟᱹᱭᱤᱧᱟᱹ, ᱧᱤᱫᱟᱹᱢ ᱡᱟᱹᱯᱤᱫ ᱨᱮᱫᱚᱢ ᱠᱩᱠᱢᱩᱣᱟᱹᱧᱟᱹ᱾ ᱢᱟ ᱮᱱᱠᱷᱟᱱ ᱱᱟᱭ ᱱᱟᱯᱟᱭ ᱛᱮ ᱛᱟᱦᱮᱱ ᱢᱮ, ᱦᱳᱭ ᱥᱮ? ᱳᱠᱮ, ᱵᱟᱭ ᱵᱟᱭ᱾ ᱵᱟᱭ᱾ ᱨᱮᱝ, ᱨᱮᱝ, ᱨᱮᱝ᱾ ᱮ ᱨᱟᱞᱤ, ᱨᱟᱞᱤ, ᱮ ᱜᱚᱢ ᱚᱠᱟᱭᱮᱱᱟ? ᱨᱟᱞᱤ, ᱮ ᱜᱚᱢ ᱚᱠᱟᱭᱮᱱᱟ? ᱮ ᱜᱚᱢ ᱚᱠᱟᱭᱮᱱᱟ? ᱪᱮᱫ ᱮᱢ ᱦᱚᱦᱚᱭᱟ ᱜᱚ? ᱫᱮᱱ, ᱤᱧ ᱫᱚ ᱫᱟᱹᱛᱟᱹᱱᱤ ᱦᱩᱛᱩᱢ ᱯᱷᱟᱨᱪᱟ ᱦᱮᱡ ᱮᱱᱟᱹᱧ᱾ ᱟᱨ ᱞᱚᱜᱚᱱ ᱫᱟᱜ ᱢᱟᱹᱰᱤ ᱮᱢᱟᱹᱧ ᱛᱮ, ᱟᱨ ᱟᱢ ᱦᱚᱸ ᱧᱩᱭ ᱢᱮ᱾ ᱞᱚᱜᱚᱱ ᱠᱟᱹᱢᱤ ᱞᱟᱝ ᱪᱟᱞᱟᱣ ᱦᱚᱫᱚᱜᱼᱟ᱾ ᱡᱚᱛᱚ ᱟᱵᱚ ᱯᱟᱲᱟ ᱯᱩᱲᱥᱤ ᱠᱟᱹᱢᱤ ᱠᱚ ᱪᱟᱞᱟᱣ ᱪᱟᱵᱟᱭᱮᱱᱟ᱾ ᱮ ᱜᱚ, ᱟᱢ ᱞᱮᱠᱟ ᱫᱟᱜ ᱢᱟᱹᱰᱤ ᱫᱚ ᱮᱱᱟᱝ ᱤᱧ ᱞᱩ ᱨᱟᱲᱮᱡ ᱟᱠᱟᱫᱟ᱾ ᱟᱢ ᱫᱚ ᱞᱚᱜᱚᱱ ᱟᱹᱨᱩᱵ ᱥᱟᱯᱷᱟ ᱠᱟᱛᱮ ᱫᱟᱠᱟ ᱠᱚ ᱡᱚᱢ ᱵᱤᱜ ᱢᱮ ᱟᱨ ᱠᱟᱹᱢᱤ ᱛᱮ ᱪᱟᱞᱟᱜ ᱢᱮ᱾ ᱟᱨ ᱟᱢ ᱫᱚ? ᱤᱧ ᱫᱚ ᱚᱲᱟᱜ ᱵᱷᱤᱛᱤᱨ ᱨᱮ ᱜᱷᱟᱱᱴᱟ ᱠᱟᱛᱮ ᱤᱧ ᱡᱟᱹᱯᱤᱫ ᱠᱟᱜᱼᱟ᱾ ᱢᱮᱱᱠᱷᱟᱱ ᱪᱮᱫ ᱵᱷᱟᱹᱜᱤ ᱵᱟᱢ ᱵᱩᱡᱷᱟᱹᱣᱟ ᱥᱮ ᱪᱮᱫᱟᱜ? ᱮᱱᱠᱷᱟᱱ ᱫᱚ ᱤᱧ ᱫᱚ ᱵᱟᱸᱫᱷ ᱯᱩᱠᱷᱨᱤ ᱟᱨ ᱦᱚᱨ ᱫᱷᱟᱨᱮ ᱨᱮ ᱦᱟᱥᱟ ᱠᱟᱹᱢᱤ ᱟᱨ ᱩᱱᱠᱩ ᱠᱤᱥᱟᱹᱬ ᱠᱚ ᱴᱷᱮᱱ ᱠᱟᱹᱢᱤ ᱫᱚ ᱤᱧ ᱫᱚ ᱵᱟᱹᱧ ᱪᱟᱞᱟᱜᱼᱟ᱾ ᱢᱮᱱᱠᱷᱟᱱ ᱪᱮᱫᱟᱜ ᱵᱟᱢ ᱪᱟᱞᱟᱜᱼᱟ ᱜᱳ? ᱪᱮᱫᱟᱜ? ᱟᱞᱟᱝᱟᱜ ᱵᱟᱯᱞᱟ ᱛᱟᱭᱚᱢ ᱠᱷᱚᱱ 25 ᱥᱮᱨᱢᱟ ᱦᱩᱭᱱᱟ᱾ ᱠᱷᱟᱹᱞᱤ ᱦᱟᱥᱟ ᱫᱤᱯᱤᱞ ᱟᱨ ᱠᱤᱥᱟᱹᱬ ᱠᱚ ᱴᱷᱮᱱ ᱠᱟᱹᱢᱤ ᱜᱮ᱾ ᱠᱟᱹᱢᱤ ᱠᱟᱹᱢᱤ ᱛᱮ ᱱᱚᱣᱟ ᱤᱧᱟᱹᱜ ᱦᱚᱲᱢᱚ ᱵᱟᱵᱮᱨ ᱞᱮᱠᱟᱢ ᱵᱟᱡᱟᱣ ᱪᱟᱵᱟ ᱠᱮᱫ ᱛᱤᱧᱟ᱾ ᱟᱨ ᱡᱟᱦᱟᱸ ᱛᱤᱱᱟᱹᱜ ᱠᱟᱹᱢᱤ ᱠᱚ ᱴᱟᱠᱟ ᱞᱮᱫᱟ, ᱚᱱᱟ ᱢᱟ ᱡᱚᱛᱚ ᱟᱢᱤᱡ ᱵᱚᱠᱚᱢ ᱚᱞᱚᱜ ᱯᱟᱲᱦᱟᱜ ᱧᱩᱛᱩᱢ ᱮᱢ ᱪᱟᱵᱟ ᱠᱮᱫᱮᱭᱟ᱾ ᱩᱱᱤ ᱫᱚᱭ ᱪᱟᱹᱠᱨᱤᱭᱟᱭ, ᱩᱱᱤ ᱫᱚᱭ ᱯᱚᱱᱰᱤᱛᱚᱜᱼᱟᱭ, ᱩᱱᱤ ᱫᱚᱭ ᱢᱟᱥᱴᱟᱨᱚᱜᱼᱟᱭ᱾ ᱪᱟᱸᱫᱚ ᱯᱤᱪᱷᱟᱹ ᱪᱩᱯᱩᱫ ᱪᱩᱯᱩᱫ ᱴᱟᱠᱟᱭ ᱟᱨᱡᱟᱣᱟ᱾ ᱟᱨ ᱟᱢ ᱫᱚ ᱚᱱᱟ ᱜᱚᱡ ᱜᱚᱡ ᱛᱮ ᱠᱚᱜ ᱮᱢ ᱠᱩᱴᱟᱹᱣ ᱠᱚᱣᱟ, ᱥᱮ ᱱᱚᱣᱟ ᱫᱷᱚᱫᱚᱨ ᱠᱚ ᱚᱲᱟᱜ ᱨᱮ ᱜᱤᱛᱤᱡ ᱠᱟᱛᱮ ᱪᱚᱴ ᱥᱮᱫ ᱪᱟᱦᱟᱵ ᱠᱟᱛᱮᱢ ᱛᱟᱦᱮᱱᱟ? ᱪᱮᱱᱮᱞ ᱠᱚ ᱥᱟᱵᱥᱠᱨᱟᱭᱤᱵ, ᱪᱮᱱᱮᱞ ᱠᱚ ᱥᱟᱵᱥᱠᱨᱟᱭᱤᱵ᱾ ᱛᱚᱵᱮ ᱠᱷᱟᱱ ᱟᱢ ᱫᱚ ᱪᱮᱫ ᱮᱢ ᱪᱤᱠᱟᱹᱭᱟ? ᱦᱮᱸ ᱜᱳ, ᱛᱮᱦᱮᱧ ᱥᱮᱛᱟᱜ ᱯᱟᱭᱟᱨ ᱨᱮ ᱱᱚᱝᱠᱟᱱ ᱠᱟᱛᱷᱟᱢ ᱢᱮᱛᱟᱫᱤᱧᱟ? ᱪᱮᱫᱟᱜ ᱵᱟᱹᱧ ᱢᱮᱛᱟᱢᱟ? ᱪᱮᱫᱟᱜ ᱵᱟᱹᱧ ᱢᱮᱛᱟᱢᱟ? ᱵᱟᱯᱞᱟ ᱠᱟᱛᱮ ᱟᱞᱟᱝ ᱩᱱᱟᱹᱜ ᱫᱤᱱ ᱞᱟᱝ ᱦᱩᱭᱱᱟ, 25 ᱥᱮᱨᱢᱟ ᱦᱩᱭᱱᱟ᱾ ᱵᱟᱝ ᱫᱚ ᱤᱧ ᱜᱤᱫᱟᱹᱨ ᱯᱤᱫᱟᱹᱨ ᱨᱮᱱᱟᱜ ᱜᱮᱢ ᱨᱟᱱ ᱢᱩᱨᱜᱟᱹᱱ ᱞᱤᱫᱤᱧ, ᱵᱟᱝ ᱫᱚ ᱚᱲᱟᱜ ᱥᱚᱝᱥᱟᱨ ᱨᱮᱱᱟᱜ ᱜᱟᱹᱦᱱᱟᱹ ᱜᱩᱨᱟᱹ, ᱥᱤᱢ ᱥᱩᱠᱨᱤ ᱢᱮᱨᱚᱢ ᱰᱟᱝᱨᱤ ᱛᱮᱢ ᱯᱩᱸᱡᱤ ᱯᱟᱴᱟ᱾ ᱱᱚᱣᱟ ᱠᱚ ᱠᱟᱛᱷᱟ ᱢᱤᱫ ᱫᱤᱱ ᱜᱟᱱᱮᱢ ᱩᱭᱦᱟᱹᱨ ᱵᱷᱟᱵᱽᱱᱟ ᱟᱠᱟᱫᱟ? ᱩᱭᱦᱟᱹᱨ ᱟᱠᱟᱫᱟᱹᱧ ᱜᱳ, ᱩᱭᱦᱟᱹᱨ ᱟᱠᱟᱫᱟᱹᱧ᱾ ᱡᱚᱛᱚᱣᱟᱜ ᱜᱤᱧ ᱩᱭᱦᱟᱹᱨ ᱟᱠᱟᱫᱟ᱾ ᱢᱮᱱᱠᱷᱟᱱ ᱵᱟᱝ ᱫᱚ ᱪᱟᱸᱫᱚ ᱞᱤᱠᱷᱚᱱ, ᱵᱟᱝ ᱫᱚ ᱱᱚᱣᱟ ᱤᱧᱟᱹᱜ ᱢᱚᱞᱚᱝ ᱜᱮ ᱵᱟᱹᱲᱤᱡ᱾ ᱛᱮᱦᱮᱧ ᱠᱷᱚᱱᱟᱜ 15 ᱥᱮᱨᱢᱟ ᱢᱟᱲᱟᱝ ᱨᱮ ᱭᱩ ᱵᱟᱵᱟ ᱟᱹᱞᱤᱧ ᱠᱤᱱ ᱜᱚᱡ ᱵᱟᱹᱜᱤ ᱟᱠᱟᱫ ᱞᱤᱧᱟᱹ᱾ ᱤᱧᱤᱡ ᱵᱚᱠᱚᱧ ᱨᱟᱡᱮᱱ ᱡᱚᱠᱷᱚᱱ ᱦᱩᱰᱤᱧ ᱦᱩᱰᱤᱧ ᱪᱟᱪᱳ ᱨᱮᱜᱮᱭ ᱛᱟᱦᱮᱸ ᱠᱟᱱᱟ, ᱮᱱᱦᱤᱞᱳᱜ ᱵᱟᱵᱟ ᱡᱚᱠᱷᱚᱱ ᱱᱚᱣᱟ ᱫᱷᱩᱲᱤ ᱫᱷᱟᱹᱨᱛᱤ ᱠᱷᱚᱱᱟᱜ ᱵᱤᱫᱟᱹᱭ ᱦᱟᱛᱟᱣ ᱚᱠᱛᱚ, ᱵᱟᱵᱟ ᱟᱡ ᱥᱩᱨ ᱛᱮ ᱦᱚᱦᱚ ᱤᱫᱤ ᱠᱟᱛᱮ ᱢᱮᱛᱟᱫᱤᱧ ᱛᱟᱦᱮᱸ ᱠᱟᱱᱟ, ᱢᱮᱛᱟᱫᱤᱧᱟᱹᱭ, "ᱵᱮᱴᱟ ᱥᱚᱢᱟᱭ, ᱟᱢ ᱫᱚ ᱢᱟᱨᱟᱝ ᱦᱚᱲ ᱠᱟᱱᱟᱭᱟ, ᱱᱩᱭ ᱟᱢᱤᱡ ᱦᱟᱞᱵᱟᱹᱞᱤᱭᱟᱹ ᱵᱚᱠᱚᱢ ᱫᱚ ᱟᱹᱭᱩᱨ ᱥᱩᱛᱩᱜ ᱠᱟᱛᱮ ᱵᱟᱲᱮ ᱦᱟᱨᱟ ᱠᱟᱭ ᱢᱮ᱾" ᱮᱱᱦᱤᱞᱳᱜ ᱠᱷᱚᱱᱟᱜ ᱩᱱᱤ ᱨᱟᱡᱮᱱ ᱤᱧ ᱵᱮᱜᱚᱨ ᱢᱤᱫ ᱰᱚᱸᱰᱮᱠ ᱦᱚᱸ ᱵᱟᱭ ᱛᱟᱦᱮᱱᱟ ᱜᱳ, ᱢᱤᱫ ᱜᱷᱟᱹᱲᱤᱡ ᱦᱚᱸ ᱵᱟᱭ ᱛᱟᱦᱮᱱᱟ᱾ ᱩᱱᱤ ᱨᱟᱡᱮᱱ ᱢᱤᱫ ᱜᱷᱟᱹᱲᱤᱡ ᱵᱟᱭ ᱧᱮᱞ ᱧᱟᱢ ᱞᱮᱠᱷᱟᱱ ᱫᱟᱫᱟ ᱫᱟᱫᱟ ᱦᱚᱦᱚ ᱠᱟᱛᱮ ᱠᱟᱹᱨᱤᱫᱷᱟᱢ ᱩᱛᱟᱹᱨᱚᱜᱼᱟ ᱜᱳ᱾ ᱛᱤᱱᱟᱹᱜ ᱦᱟᱨᱠᱮᱛ ᱠᱟᱛᱮ ᱥᱟᱦᱟᱣ ᱠᱟᱛᱮ ᱨᱟᱡᱮᱱ ᱵᱚᱠᱚᱧ ᱚᱞᱚᱜ ᱯᱟᱲᱦᱟᱣ ᱤᱧ ᱪᱮᱫ ᱦᱚᱪᱚ ᱟᱠᱟᱫᱮᱭᱟ᱾ ᱡᱟᱦᱟᱸ ᱛᱤᱱᱟᱹᱜ ᱠᱤᱥᱟᱹᱬ ᱚᱲᱟᱜ ᱨᱮ ᱠᱟᱹᱢᱤ ᱠᱟᱹᱥᱱᱤ ᱠᱟᱛᱮᱧ ᱨᱳᱡᱽᱜᱟᱨ ᱟᱠᱟᱫᱟ, ᱚᱱᱟ ᱠᱚ ᱡᱚᱛᱚ ᱜᱮᱛᱚ ᱨᱟᱡᱮᱱᱟᱜ ᱚᱞ ᱯᱟᱲᱦᱟᱣ ᱨᱮᱜᱮᱧ ᱠᱷᱚᱨᱪᱟ ᱪᱟᱵᱟ᱾ ᱢᱮᱱᱠᱷᱟᱱ ᱨᱟᱡᱮᱱ ᱦᱚᱸ ᱥᱟᱱᱟᱢ ᱥᱮᱨᱢᱟ ᱯᱩᱨᱟᱹ ᱵᱤᱱᱤᱰ ᱨᱮᱜᱮ ᱯᱷᱟᱥᱴ ᱰᱤᱵᱷᱤᱥᱚᱱ ᱛᱮᱜᱮ ᱯᱟᱥ ᱤᱫᱤ ᱟᱠᱟᱫᱟ᱾ ᱚᱱᱟᱛᱮ ᱵᱚᱠᱚᱧ ᱨᱟᱡᱮᱱ ᱞᱟᱹᱜᱤᱫ ᱠᱩᱨᱩᱢᱩᱴᱩ ᱠᱷᱚᱨᱪᱟ ᱮᱢᱚᱜ ᱤᱧᱤᱧ ᱫᱷᱩᱨᱟᱹᱣ ᱟᱠᱟᱱᱟ ᱜᱳ᱾ ᱠᱩᱨᱩᱢᱩᱴᱩ ᱠᱷᱚᱨᱪᱟ ᱮᱢᱚᱜ ᱤᱧ ᱫᱷᱩᱨᱟᱹᱣ ᱟᱠᱟᱱᱟ᱾ ᱮ ᱜᱳ, ᱵᱟᱲᱟᱭᱟᱢ, ᱱᱩᱠᱩ ᱟᱹᱛᱩ ᱯᱟᱲᱟ ᱯᱩᱲᱥᱤ ᱦᱚᱲ ᱦᱚᱸ ᱢᱮᱱᱟᱜ ᱠᱚᱜᱮᱭᱟ᱾ ᱡᱩᱫᱤ ᱡᱟᱦᱟᱸ ᱛᱤᱥᱚᱜ ᱨᱟᱡᱮᱱ ᱪᱟᱹᱠᱨᱤ ᱵᱟᱹᱠᱨᱤ ᱧᱟᱢ ᱠᱟᱛᱮ ᱟᱞᱟᱝ ᱡᱩᱫᱤ ᱵᱟᱭ ᱮᱢᱟ ᱞᱟᱝᱟ, ᱮᱱᱦᱤᱞᱳᱜ ᱫᱚ ᱱᱩᱠᱩ ᱟᱹᱛᱩ ᱯᱟᱲᱟ ᱯᱩᱲᱥᱤ ᱦᱚᱲ ᱜᱮᱠᱚ ᱵᱤᱪᱟᱹᱨᱟ ᱠᱚ᱾ ᱟᱞᱟᱝ ᱫᱚ ᱢᱟᱨᱟᱝ ᱦᱚᱲ ᱦᱤᱥᱟᱹᱵ ᱛᱮ ᱦᱤᱞᱤ ᱫᱟᱫᱟ ᱠᱟᱱ ᱨᱮᱦᱚᱸ ᱞᱟᱝ, ᱟᱞᱟᱝ ᱟᱺᱜᱤᱵᱷᱟᱨ ᱛᱟᱞᱟᱝ ᱫᱚ ᱟᱭᱳ ᱵᱟᱵᱟ ᱞᱮᱠᱟ᱾ ᱚᱱᱟᱛᱤᱧ ᱢᱮᱛᱟᱢ ᱠᱟᱱᱟ ᱜᱳ, ᱱᱚᱣᱟ ᱦᱚᱛᱮᱡ ᱛᱮᱫᱚ ᱢᱚᱱᱮ ᱡᱤᱣᱤ ᱨᱮ ᱠᱟᱹᱴᱤᱡ ᱦᱚᱸ ᱠᱷᱤᱴᱟᱹ ᱟᱞᱚᱢ ᱫᱚᱦᱚᱭᱟ ᱜᱳ᱾ ᱵᱟᱝᱠᱷᱟᱱ ᱢᱚᱱᱮ ᱡᱤᱣᱤ ᱨᱮ ᱟᱹᱰᱤ ᱠᱚᱥᱴᱚᱧ ᱵᱩᱡᱷᱟᱹᱣᱟ ᱜᱳ, ᱟᱹᱰᱤ ᱠᱚᱥᱴᱚᱧ ᱵᱩᱡᱷᱟᱹᱣᱟ, ᱟᱹᱰᱤ ᱠᱚᱥᱴᱚᱧ ᱵᱩᱡᱷᱟᱹᱣᱟ᱾ ᱫᱟᱫᱟ, ᱮ ᱫᱟᱫᱟ᱾ ᱫᱟᱫᱟ, ᱫᱮᱥᱮ 500 ᱴᱟᱠᱟ ᱤᱢᱟᱹᱧ ᱢᱮ, ᱛᱮᱦᱮᱧ ᱫᱩᱨᱜᱟᱯᱩᱨ ᱪᱟᱞᱟᱜ ᱞᱟᱹᱜᱤᱫ ᱥᱟᱯᱲᱟᱣ ᱟᱠᱟᱱ ᱫᱟᱫᱟ᱾ ᱛᱮᱦᱮᱧ ᱚᱸᱰᱮ ᱤᱱᱴᱟᱨᱵᱷᱤᱭᱩ ᱢᱮᱱᱟᱜ ᱛᱤᱧᱟ, ᱥᱤᱴᱤ ᱜᱳᱞᱰ ᱠᱳᱢᱯᱟᱱᱤ ᱜᱮ ᱢᱮᱱᱮᱡᱟᱨ ᱯᱳᱥᱴ ᱨᱮ ᱤᱱᱴᱟᱨᱵᱷᱤᱭᱩ ᱢᱮᱱᱟᱜ ᱛᱤᱧᱟ ᱫᱟᱫᱟ᱾ ᱚᱠᱚᱭ? ᱢᱮᱱᱠᱷᱟᱱ ᱛᱮᱦᱮᱧ ᱡᱮ ᱟᱢᱟᱜ 500 ᱴᱟᱠᱟ ᱞᱟᱹᱠᱛᱤ ᱢᱮᱱᱟᱜᱼᱟ, ᱚᱱᱟ ᱫᱚ ᱦᱚᱞᱟ ᱢᱟᱦᱫᱮᱨ ᱨᱮᱫᱚ ᱪᱮᱫᱟᱜ ᱵᱟᱢ ᱵᱟᱲᱟᱭ ᱦᱚᱪᱚ ᱞᱤᱫᱤᱧᱟ? ᱛᱮᱦᱮᱧ ᱥᱮᱛᱟᱜ ᱯᱟᱭᱟᱨ ᱨᱮ 500 ᱴᱟᱠᱟ ᱚᱠᱟᱨᱤᱧ ᱧᱟᱢᱟ? ᱫᱟᱫᱟ, ᱤᱧ ᱫᱩᱧ ᱢᱮᱱᱟ ᱤᱱᱟᱹᱜ ᱜᱟᱱ ᱫᱚ ᱢᱮᱱᱟᱜ ᱜᱮᱛᱟ ᱵᱮᱱᱟ᱾ ᱵᱚᱠᱚᱧ, ᱪᱮᱫᱟᱜ ᱵᱟᱢ ᱵᱩᱡᱷᱟᱹᱣ ᱮᱫᱟ? ᱱᱚᱜᱼᱚᱭ ᱛᱚᱢ ᱧᱮᱞᱮᱫ ᱞᱤᱧᱟ, ᱟᱢ ᱦᱤᱞᱤ ᱟᱨ ᱤᱧ ᱥᱮᱛᱟᱜ ᱠᱷᱚᱱᱟᱜ ᱥᱤᱸᱜᱟᱹᱲ ᱦᱟᱹᱵᱤᱡ ᱚᱲᱟᱜ ᱚᱲᱟᱜ ᱨᱮ ᱛᱤᱱᱟᱹᱜ ᱦᱟᱠᱟᱞ ᱠᱟᱸᱫᱟᱞ ᱠᱷᱟᱴᱟᱣ ᱠᱟᱛᱮ ᱡᱟᱦᱟᱸ ᱛᱤᱱᱟᱹᱜ ᱞᱤᱧ ᱨᱳᱡᱽᱜᱟᱨᱮᱜᱼᱟ, ᱡᱚᱛᱚ ᱛᱚ ᱵᱚᱠᱚᱧ, ᱡᱚᱛᱚ ᱛᱚ ᱟᱢᱟᱜ ᱚᱞ ᱯᱟᱲᱦᱟᱣ ᱨᱮᱜᱮ ᱠᱷᱚᱨᱪᱟ ᱪᱟᱵᱟᱜ ᱠᱟᱱᱟ᱾ ᱮᱱᱦᱚᱸ ᱪᱮᱫᱟᱜ ᱵᱟᱢ ᱵᱩᱡᱷᱟᱹᱣ ᱮᱫᱟ? ᱟᱢ ᱫᱚ ᱯᱟᱞᱮ ᱢᱚᱱᱮᱭᱮᱫᱟ ᱦᱤᱞᱤ ᱟᱨ ᱫᱟᱫᱟ ᱫᱚ ᱟᱹᱠᱤᱱ ᱞᱟᱹᱜᱤᱫ ᱠᱤᱱ ᱟᱨᱯᱟᱛ ᱫᱟᱹᱲ ᱡᱚᱝ ᱠᱟᱱᱟ ᱥᱮ ᱪᱮᱫ ᱞᱮᱠᱟ? ᱵᱟᱝᱟ ᱫᱟᱫᱟ, ᱵᱟᱝᱟ, ᱚᱱᱠᱟ ᱫᱚ ᱫᱟᱫᱟ ᱛᱤᱥ ᱦᱚᱸ ᱵᱟᱹᱧ ᱢᱚᱱᱮ ᱛᱚᱵᱮ ᱠᱷᱟᱱ ᱛᱮᱦᱮᱧ ᱥᱮᱛᱟᱜ ᱯᱟᱭᱟᱨ ᱨᱮ 500 ᱴᱟᱠᱟᱢ ᱠᱚᱭ ᱠᱮᱫᱟ ᱪᱮᱫᱟᱜ? ᱫᱟᱫᱟ, ᱛᱮᱦᱮᱧ ᱥᱮᱛᱟᱜ ᱯᱟᱭᱟᱨ ᱨᱮ ᱴᱟᱠᱟ ᱠᱚᱭ ᱤᱧᱤᱧ ᱠᱟᱹᱭ ᱠᱟᱜᱼᱟ ᱫᱟᱫᱟ, ᱠᱟᱹᱭ ᱠᱟᱹᱭ᱾ ᱛᱚᱵᱮ ᱠᱷᱟᱱ ᱤᱧᱤᱧ ᱢᱮᱛᱟᱢ ᱫᱟᱫᱟ, ᱱᱚᱜᱼᱚᱭ ᱤᱧ ᱜᱤᱫᱽᱨᱟᱹ ᱠᱟᱛᱮ ᱯᱮ ᱥᱮᱨᱢᱟᱧ ᱦᱩᱭᱱᱟ, ᱛᱤᱱᱟᱹᱜ ᱛᱤᱱᱟᱹᱜ ᱡᱟᱭᱜᱟ ᱨᱮ ᱤᱱᱴᱟᱨᱵᱷᱤᱭᱩ ᱮᱢ ᱟᱠᱟᱫ, ᱪᱮᱫ ᱪᱟᱹᱠᱨᱤ ᱦᱚᱸ ᱵᱟᱹᱧ ᱡᱩᱴᱟᱹᱣ ᱫᱟᱲᱮ ᱟᱠᱟᱫᱼᱟ᱾ ᱟᱨ ᱟᱵᱚ ᱞᱮᱠᱟᱱ ᱨᱮᱸᱜᱮᱡ ᱱᱟᱪᱟᱨ ᱦᱚᱲ ᱠᱚᱫᱚ ᱥᱚᱨᱠᱟᱨᱤ ᱪᱟᱹᱠᱨᱤ ᱧᱟᱢ ᱫᱚ ᱠᱩᱠᱢᱩ ᱠᱟᱱᱟ ᱫᱟᱫᱟ, ᱠᱩᱠᱢᱩ ᱠᱟᱱᱟ᱾ ᱚᱱᱟ ᱛᱮᱜᱮ ᱢᱚᱱᱮᱧ ᱜᱚᱴᱟ ᱠᱮᱜᱼᱟ ᱱᱚᱣᱟ ᱵᱮᱥᱚᱨᱠᱟᱨᱤ ᱥᱚᱝᱥᱛᱷᱟ ᱨᱮᱭᱟᱜ ᱢᱮᱱᱮᱡᱟᱨ ᱯᱳᱥᱴ ᱨᱮ ᱤᱱᱴᱟᱨᱵᱷᱤᱭᱩ ᱮᱢᱟᱭ ᱢᱮᱱᱛᱮ᱾ ᱛᱮᱦᱮᱧ ᱡᱚᱠᱷᱚᱱ ᱤᱧᱟᱹᱜ ᱪᱟᱹᱠᱨᱤ ᱦᱩᱭ ᱠᱚᱜᱼᱟ, ᱛᱚᱵᱮ ᱠᱷᱟᱱ ᱟᱹᱵᱤᱱ ᱦᱤᱞᱤ ᱫᱟᱫᱟ, ᱦᱤᱞᱤ ᱫᱟᱫᱟ, ᱥᱮᱫᱟᱭ ᱨᱮᱱᱟᱜ ᱠᱟᱹᱢᱤ ᱞᱟᱸᱜᱟ ᱢᱚᱱᱮ ᱡᱤᱣᱤ ᱨᱟᱹᱥᱠᱟᱹ ᱛᱤᱧ ᱛᱟᱠᱮᱨ ᱦᱚᱪᱚᱭᱟ ᱢᱮᱱᱛᱮ᱾ ᱛᱮᱦᱮᱧ ᱡᱚᱠᱷᱚᱱ ᱟᱢ 500 ᱴᱟᱠᱟ ᱵᱟᱢ ᱮᱢ ᱫᱟᱲᱮᱭᱟᱫᱤᱧᱟ, ᱛᱚᱵᱮ ᱠᱷᱟᱱ ᱤᱧᱤᱧ ᱢᱮᱛᱟᱢᱟ ᱫᱟᱫᱟ, ᱤᱧ ᱫᱚ ᱦᱩᱰᱤᱧ ᱦᱩᱰᱤᱧ ᱠᱷᱚᱱ ᱚᱞᱚᱜ ᱯᱟᱲᱦᱟᱜ ᱪᱟᱯ ᱥᱮᱬᱟ ᱦᱚᱪᱚ ᱠᱤᱫᱤᱧᱟ᱾ ᱟᱹᱵᱤᱱ ᱛᱩᱞᱩᱡ ᱵᱟᱹᱫᱽ ᱵᱟᱹᱭᱦᱟᱹᱲ ᱦᱟᱥᱟ ᱠᱟᱹᱢᱤ ᱵᱟᱹᱵᱤᱱ ᱟᱹᱭᱩᱨ ᱞᱮᱫᱤᱧᱟ᱾ ᱟᱵᱚ ᱛᱮᱦᱮᱧ ᱦᱟᱹᱵᱤᱡ ᱡᱚᱛᱚ ᱦᱚᱲ ᱛᱮᱵᱚᱱ ᱠᱟᱹᱢᱤ ᱞᱮᱠᱷᱟᱱ ᱛᱤᱱᱟᱹᱜ ᱜᱟᱱ ᱵᱚᱱ ᱟᱨᱡᱟᱣ ᱠᱮᱭᱟ, ᱴᱟᱠᱟ ᱯᱩᱭᱥᱟᱹ, ᱚᱲᱟᱜ ᱫᱩᱣᱟᱹᱨ ᱵᱚᱱ ᱠᱮᱴᱮᱡ ᱠᱮᱭᱟ᱾ ᱟᱨ ᱛᱮᱦᱮᱧ ᱫᱚ ᱤᱧ ᱫᱚ ᱚᱞᱚᱜ ᱯᱟᱲᱦᱟᱜ ᱥᱮᱬᱟ ᱦᱚᱪᱚ ᱠᱟᱛᱮ ᱢᱤᱫᱴᱟᱝ ᱞᱚᱢᱯᱚᱴ ᱵᱷᱟᱝᱜᱟ ᱪᱟᱢ ᱵᱮᱱᱟᱣ ᱠᱟᱫᱤᱧᱟ ᱫᱟᱫᱟ, ᱪᱟᱢ ᱵᱮᱱᱟᱣ ᱠᱟᱫᱤᱧᱟ᱾ ᱦᱩᱰᱤᱧ, ᱮ ᱦᱩᱰᱤᱧ᱾ ᱦᱤᱞᱤ? ᱦᱩᱰᱤᱧ᱾ ᱟᱢᱮᱢ ᱨᱟᱜᱟ ᱦᱩᱰᱤᱧ? ᱟᱞᱚᱢ ᱨᱟᱜᱟ ᱦᱩᱰᱤᱧ, ᱟᱞᱚᱢ ᱨᱟᱜᱟ᱾ ᱟᱢ ᱫᱟᱫᱟ ᱜᱮᱥᱮ 500 ᱴᱟᱠᱟ ᱵᱟᱭ ᱮᱢ ᱫᱟᱲᱮᱭᱟᱢ ᱜᱮᱭᱟ᱾ ᱚᱱᱟ ᱛᱮᱫᱚ ᱪᱮᱫ ᱪᱤᱠᱟᱹᱣ ᱠᱟᱱᱟ ᱦᱩᱰᱤᱧ? ᱱᱩᱭ ᱟᱢ ᱦᱤᱞᱤ ᱛᱚ ᱢᱮᱱᱟᱭ ᱜᱮᱭᱟ᱾ ᱟᱢ ᱦᱤᱞᱤ ᱮᱢᱟᱢᱟ᱾ ᱵᱟᱝ ᱦᱤᱞᱤ, ᱵᱟᱝᱟ᱾ ᱵᱟᱝᱟ ᱦᱩᱰᱤᱧ᱾ ᱦᱩᱰᱤᱧ, ᱢᱚᱱᱮ ᱟᱞᱚᱢ ᱵᱟᱹᱲᱤᱡᱟ ᱦᱩᱰᱤᱧ᱾ ᱦᱤᱞᱤ᱾ ᱟᱞᱚᱢ ᱵᱟᱹᱲᱤᱡᱟ᱾ ᱢᱚᱱᱮ ᱡᱤᱣᱤ ᱨᱮ ᱠᱩᱥᱤ ᱨᱟᱹᱥᱠᱟᱹ ᱠᱟᱛᱮ ᱤᱱᱴᱟᱨᱵᱷᱤᱭᱩ ᱮᱢᱚᱜ ᱪᱟᱞᱟᱜ ᱢᱮ ᱦᱩᱰᱤᱧ᱾ ᱦᱤᱞᱤ᱾ ᱟᱨ ᱟᱢ ᱫᱚ ᱪᱟᱸᱫᱚ ᱥᱚᱢᱟᱱ, ᱚᱠᱚᱭᱴᱟᱜ? ᱵᱚᱸᱜᱟ ᱵᱩᱨᱩ ᱥᱚᱢᱟᱱ᱾ ᱦᱮᱸ ᱛᱚ, ᱚᱠᱚᱭᱴᱟᱜ? ᱟᱢ ᱫᱚ ᱦᱤᱞᱤ, ᱤᱧ ᱟᱭᱳ ᱥᱚᱢᱟᱱ ᱜᱮ ᱦᱤᱞᱤ᱾ ᱦᱤᱞᱤ᱾ ᱱᱩᱭ᱾ ᱦᱩᱰᱤᱧ᱾ ᱟᱢᱟᱜ ᱦᱚᱴᱚᱜ ᱨᱮ ᱨᱩᱯᱟᱹ ᱢᱟᱞᱟ ᱪᱟᱞ ᱥᱟᱶ ᱥᱟᱶᱛᱮ ᱟᱥᱤᱥ ᱤᱢᱟᱹᱧ ᱢᱮ ᱦᱤᱞᱤ, ᱟᱥᱤᱥ ᱤᱢᱟᱹᱧ ᱢᱮ᱾ ᱱᱚᱣᱟ ᱢᱟᱞᱟ ᱵᱟᱡᱟᱨ ᱨᱮ ᱤᱫᱤ ᱠᱟᱛᱮ ᱟᱹᱠᱷᱨᱤᱧ ᱢᱮ ᱦᱩᱰᱤᱧ᱾ 500 ᱴᱟᱠᱟ ᱫᱚ ᱵᱟᱝ ᱦᱩᱭᱩᱜ ᱜᱮᱭᱟ ᱦᱩᱰᱤᱧ᱾ ᱜᱚᱴᱟ ᱫᱷᱟᱹᱨᱛᱤ ᱨᱮᱱᱟᱜ ᱠᱟᱹᱴᱤᱡ ᱡᱚᱢᱟ ᱢᱮᱭᱟ, ᱦᱮᱸᱭᱟ? ᱟᱢᱟᱜ ᱢᱤᱫ ᱢᱤᱫ ᱛᱮ ᱡᱚᱛᱚ ᱦᱚᱨᱚᱜ ᱵᱟᱸᱫᱮ ᱪᱟᱵᱟ ᱨᱮᱦᱚᱸ, ᱚᱠᱟᱨᱮ ᱯᱷᱚᱨᱚᱢ ᱯᱷᱤᱞᱟᱯ ᱥᱮ ᱤᱱᱴᱟᱨᱵᱷᱤᱭᱩ ᱵᱷᱮᱡᱟ ᱠᱟᱫᱤᱧᱟ, ᱛᱮᱦᱮᱧ ᱟᱢᱟᱜ ᱥᱟᱨᱮᱡ ᱦᱚᱴᱚᱜ ᱨᱮᱭᱟᱜ ᱨᱩᱯᱟᱹ ᱢᱟᱞᱟᱢ ᱤᱢᱟᱹᱧᱟ? ᱵᱟᱝ ᱠᱟᱱᱟ᱾ ᱮ ᱩᱰᱤ᱾ ᱪᱮᱫ? ᱩᱰᱤ᱾ ᱮ ᱩᱰᱤ, ᱟᱢᱮᱢ ᱪᱟᱹᱠᱨᱤ ᱞᱮᱠᱷᱟᱱ ᱱᱚᱣᱟ ᱨᱩᱯᱟᱹ ᱢᱟᱞᱟ ᱵᱚᱫᱚᱞ ᱛᱮ ᱟᱢ ᱡᱩᱫᱤᱢ ᱪᱟᱹᱠᱨᱤᱭᱟ ᱥᱮ, ᱦᱚᱴᱚᱜ ᱨᱮᱱᱟᱜ ᱥᱚᱱᱟ ᱢᱟᱞᱟ ᱦᱚᱸᱢ ᱠᱤᱨᱤᱧ ᱫᱟᱲᱮᱭᱟᱹᱧᱟ ᱦᱩᱰᱤᱧ᱾ ᱥᱚᱱᱟ ᱦᱚᱸᱢ ᱠᱤᱨᱤᱧ ᱫᱟᱲᱮᱭᱟᱹᱧᱟ᱾ ᱥᱚᱱᱟ ᱢᱟᱞᱟ ᱛᱮ ᱪᱟᱹᱠᱨᱤ ᱠᱚ ᱥᱚᱢᱵᱷᱚᱵ? ᱟᱢᱟᱜ ᱦᱚᱴᱚᱜ ᱨᱮᱭᱟᱜ ᱨᱩᱯᱟᱹ ᱢᱟᱞᱟ ᱟᱥᱤᱥ ᱤᱢᱟᱹᱧ ᱢᱮ ᱦᱤᱞᱤ᱾ ᱟᱥᱤᱥ ᱤᱢᱟᱹᱧ ᱢᱮ᱾ ᱤᱭᱟᱹ ᱨᱮ ᱛᱟᱭ ᱡᱟᱶᱟᱭ ᱚᱲᱟᱜ᱾ ᱚᱠᱟᱨᱮ? ᱠᱚᱞᱟᱢ᱾ ᱠᱚᱞᱟᱢ, ᱱᱚᱣᱟ ᱠᱚᱞᱟᱢ᱾ ᱵᱟᱝᱠᱷᱟᱱ ᱫᱚ ᱱᱚᱰᱮᱱᱟᱜ᱾ ᱦᱮᱸ, ᱵᱟᱝᱠᱷᱟᱱ ᱚᱠᱟ? ᱵᱟᱵᱟ ᱚᱲᱟᱜ ᱨᱮ ᱡᱟᱹᱱᱤᱡ ᱤᱭᱟᱹ ᱨᱮ ᱛᱟᱭ᱾ ᱤᱧᱟᱹᱜ ᱪᱟᱹᱠᱨᱤ ᱦᱩᱭ ᱞᱮᱱᱠᱷᱟᱱ ᱟᱢ ᱫᱚ ᱥᱚᱱᱟ ᱨᱩᱯᱟᱹ ᱦᱚᱨᱚᱜ ᱵᱟᱸᱫᱮ ᱛᱤᱧ ᱥᱟᱡᱟᱣ ᱢᱮᱭᱟ᱾ ᱫᱚᱞᱟᱱ ᱠᱚᱴᱷᱟ ᱚᱲᱟᱜ ᱨᱮ ᱪᱩᱸᱰᱩᱜ ᱪᱟᱴᱠᱤ ᱦᱚᱨᱚᱜ ᱠᱟᱛᱮ ᱟᱢ ᱫᱚ ᱞᱩᱴᱩ ᱡᱚᱱᱚᱜ ᱛᱮᱜᱮᱧ ᱡᱚᱜ ᱦᱚᱪᱚ ᱢᱮᱭᱟ ᱦᱤᱞᱤ᱾ ᱟᱪᱪᱷᱟ, ᱞᱟᱹᱭ ᱢᱮᱥᱮ ᱛᱟᱦᱞᱮ ᱱᱩᱠᱤᱱ, ᱢᱟᱱᱮ ᱪᱮᱫ ᱤᱧ ᱞᱟᱹᱭᱟ, ᱵᱟᱹᱧ ᱢᱮᱱ ᱠᱟᱱᱟ᱾ ᱦᱚᱭᱛᱳ ᱚᱱᱟ ᱤᱭᱟᱹ ᱮ ᱢᱟᱨᱟᱝ ᱵᱩᱨᱩ ᱡᱟᱦᱮᱨ ᱟᱭᱳ, ᱟᱯᱮ ᱴᱷᱮᱱ ᱱᱮᱦᱚᱨ ᱡᱚᱦᱟᱨᱚᱜ ᱠᱟᱱᱟ᱾ ᱚᱠᱟᱨᱮ? ᱪᱮᱫ ᱨᱮ ᱪᱟᱹᱠᱨᱤ? ᱱᱚᱣᱟ ᱫᱚ ᱪᱟᱞᱟᱜ ᱪᱟᱹᱠᱨᱤ ᱵᱷᱮᱡᱟ ᱠᱟᱛᱮ ᱟᱞᱮ ᱩᱰᱤ ᱤᱱᱴᱟᱨᱵᱷᱤᱭᱩ ᱮᱢᱚᱜ ᱮ ᱪᱟᱞᱟᱜ ᱠᱟᱱᱟ᱾ ᱢᱟ ᱧᱟᱢ ᱱᱤᱭᱟᱹ ᱵᱟᱨ ᱥᱮ ᱪᱟᱹᱠᱨᱤ ᱨᱮ ᱡᱚᱲᱟᱣ ᱠᱟᱭ ᱯᱮ ᱜᱚᱸᱥᱟᱭ᱾ ᱱᱤᱭᱟᱹ ᱵᱟᱨ ᱥᱮ ᱪᱟᱹᱠᱨᱤ ᱨᱮ ᱡᱚᱲᱟᱣ ᱠᱟᱭ ᱯᱮ ᱜᱚᱸᱥᱟᱭ᱾ ᱱᱤᱭᱟᱹ ᱵᱟᱨ ᱥᱮ ᱡᱚᱲᱟᱣ ᱠᱟᱭ ᱯᱮ᱾ ᱪᱮᱫ ᱞᱮᱠᱟ ᱠᱚ ᱧᱮᱞᱚᱜ ᱠᱟᱱᱟ ᱭᱟ, ᱟᱞᱮ ᱥᱮᱫ? ᱢᱟᱭᱟ᱾ ᱢᱟᱢᱟ ᱦᱚᱸ ᱚᱱᱠᱟ ᱠᱟᱱᱟ᱾ ᱨᱟᱹᱜᱤ ᱜᱮ ᱵᱩᱡᱷᱟᱹᱣᱟ᱾ ᱱᱩᱭ ᱥᱟᱞᱟ ᱤᱱᱥᱯᱮᱠᱴᱚᱨ ᱫᱚ ᱫᱟᱞ ᱫᱟᱞ ᱛᱮ, ᱫᱟᱞ ᱫᱟᱞ ᱛᱮ ᱫᱟᱜ ᱥᱮᱫ ᱩᱛᱟᱹᱨ ᱩᱛᱟᱹᱨ᱾ ᱮᱭᱟ, ᱟᱡ ᱫᱚ ᱮᱨᱟ ᱩᱨᱩ ᱜᱤᱫᱟᱹᱨ ᱯᱤᱫᱟᱹᱨ ᱟᱛᱮ ᱚᱱᱟ ᱠᱚᱣᱟᱴᱟᱨ ᱨᱮ ᱵᱚᱞᱚ ᱟᱠᱟᱱᱟ᱾ ᱦᱤ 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 ᱦᱤ, ᱥᱤᱸᱜᱟᱹᱲ ᱟᱠᱟᱱ ᱥᱮᱠᱚ ᱤᱥᱤᱱ ᱵᱟᱲᱟᱭᱟ᱾ ᱟᱨ ᱤᱧ ᱫᱚ ᱚᱱᱟ ᱦᱚᱯᱚᱱ ᱦᱚᱯᱚᱱ ᱠᱷᱩᱫᱤ ᱨᱮ ᱥᱟᱯᱲᱟᱣ ᱠᱟᱫᱤᱧᱟ᱾ ᱢᱤᱫᱴᱮᱱ ᱦᱩᱰᱤᱧ ᱦᱩᱰᱤᱧ ᱯᱟᱨᱠᱚᱢ ᱦᱩᱭᱩᱜᱼᱟ, ᱵᱮᱥ ᱛᱮ ᱵᱟᱭ ᱥᱟᱦᱚᱵ ᱠᱟᱱ ᱫᱚ᱾ ᱚᱱᱟ ᱯᱟᱨᱠᱚᱢ ᱨᱮᱫᱚ, ᱚᱱᱟ ᱠᱷᱩᱨᱪᱤ ᱨᱮᱫᱚ ᱤᱧ ᱫᱚ ᱪᱮᱫ ᱚᱵᱟᱜ ᱠᱟᱛᱮ ᱥᱤᱠᱩᱱ ᱠᱟᱛᱮ ᱡᱟᱹᱯᱤᱫᱟ? ᱟᱭᱳ ᱜᱚ᱾ ᱤᱧ ᱵᱩᱠᱲᱩ ᱵᱚᱠᱟ ᱜᱚᱴᱟ ᱦᱟᱹᱥᱩᱧᱟ᱾ ᱚᱵᱟᱜ ᱠᱟᱛᱮ ᱡᱟᱹᱯᱤᱫ ᱨᱮᱦᱚᱸ ᱠᱚᱲᱟᱢ ᱦᱟᱹᱥᱩᱭᱤᱧᱟ᱾ ᱛᱮᱦᱮᱧ ᱫᱚ ᱥᱟᱞᱟ ᱫᱟᱞ ᱫᱟᱞ ᱛᱮ ᱫᱟᱜ ᱥᱮᱫ ᱩᱛᱟᱹᱨ ᱦᱚᱪᱚᱭᱮᱭᱟ᱾ ᱤᱧ ᱫᱚ ᱥᱤᱧ ᱧᱤᱫᱟᱹ, ᱥᱤᱧ ᱧᱤᱫᱟᱹ ᱠᱷᱟᱹᱞᱤ ᱰᱤᱭᱩᱴᱤ, ᱰᱤᱭᱩᱴᱤ ᱟᱨ ᱰᱤᱭᱩᱴᱤ᱾ ᱠᱷᱟᱹᱞᱤ ᱛᱮᱦᱮᱧ ᱫᱚ ᱪᱚᱠ ᱵᱟᱡᱟᱨ, ᱛᱮᱦᱮᱧ ᱫᱚ ᱵᱟᱡᱟᱨ ᱢᱩᱪᱟᱹᱫ ᱨᱮ, ᱟᱨ ᱢᱮᱭᱟᱝ ᱫᱚ ᱦᱟᱱᱟ ᱫᱚ ᱯᱚᱛᱷᱟᱨ ᱨᱮ᱾ ᱪᱮᱫ? ᱤᱧᱟᱹᱜ ᱫᱚ ᱵᱟᱦᱟ ᱥᱚᱦᱨᱟᱭ ᱯᱚᱨᱚᱵᱽ ᱯᱤᱦᱟᱹ ᱪᱮᱫ ᱦᱚᱸ ᱵᱟᱹᱱᱩᱜ ᱟᱱ ᱛᱤᱧᱟᱹ᱾ ᱤᱧ ᱨᱮᱱ ᱫᱚ ᱮᱨᱟ ᱩᱨᱩ ᱪᱤᱞᱤ ᱦᱚᱸ ᱵᱟᱹᱱᱩᱜ ᱠᱚᱣᱟ᱾ ᱤᱧᱟᱹᱜ ᱛᱤᱱᱟᱹᱜ ᱪᱮᱦᱨᱟ ᱦᱚᱲ ᱫᱚᱧ ᱧᱮᱞ ᱠᱚᱣᱟ ᱱᱚᱣᱟ ᱵᱟᱡᱟᱨ ᱛᱟᱞᱟ᱾ ᱮᱨᱟ ᱩᱨᱩ ᱜᱤᱫᱟᱹᱨ ᱯᱤᱫᱟᱹᱨ ᱥᱩᱛᱩᱜ ᱠᱟᱛᱮ ᱴᱤᱭᱚ ᱞᱚᱴᱚᱭᱚ, ᱴᱤᱭᱚ ᱞᱚᱴᱚᱭᱚ ᱠᱚ ᱫᱟᱬᱟ ᱵᱟᱲᱟᱭᱟ᱾ ᱟᱨ ᱤᱧ ᱫᱚ ᱩᱱᱠᱩ ᱠᱚᱭᱚᱜ ᱠᱟᱛᱮ ᱞᱩᱴᱤ ᱛᱤᱧ ᱫᱟᱢᱟ᱾ ᱥᱟᱞᱟ ᱦᱟᱨᱟᱢ ᱫᱟ᱾ ᱤᱧ ᱫᱚ ᱪᱮᱫ ᱨᱮᱭᱟᱜ ᱠᱷᱟᱹᱞᱤ ᱜᱤᱧ ᱯᱩᱨᱤᱥᱟ? ᱤᱧ ᱫᱚ ᱪᱮᱫ ᱠᱷᱟᱹᱞᱤ ᱜᱤᱧ ᱵᱟᱹᱦᱩᱣᱟᱱᱟ? ᱤᱧ ᱵᱟᱹᱦᱩ ᱢᱟ ᱚᱠᱟ ᱦᱚᱭᱟ ᱢᱤᱫ ᱛᱮ ᱵᱟᱹᱧ ᱤᱫᱤ ᱞᱮᱫᱮᱭᱟ᱾ ᱵᱟᱝ ᱫᱚ ᱫᱩᱨᱜᱟᱹ ᱯᱩᱡᱟᱹ ᱜᱮ, ᱵᱟᱝ ᱫᱚ ᱥᱟᱨᱠᱟᱥ ᱧᱮᱞ ᱜᱮ, ᱵᱟᱝ ᱫᱚ ᱵᱟᱦᱟ ᱨᱮ, ᱵᱟᱝ ᱫᱚ ᱥᱚᱦᱨᱟᱭ ᱨᱮ ᱢᱤᱫ ᱛᱮ ᱱᱟᱹᱭᱦᱟᱹᱨ ᱵᱟᱹᱞᱤᱧ ᱪᱟᱞᱟᱣ ᱞᱮᱱᱟ ᱦᱟᱺᱰᱤ ᱴᱩᱠᱩᱡ ᱫᱤᱯᱤᱞ ᱠᱟᱛᱮ᱾ ᱢᱟᱥᱮ, ᱪᱮᱫ ᱛᱟᱦᱞᱮ ᱤᱧ ᱫᱚ ᱠᱷᱟᱹᱞᱤ ᱠᱷᱟᱹᱞᱤ ᱜᱤᱧ ᱵᱟᱹᱦᱩᱣᱟᱱᱟ, ᱦᱮᱸ? ᱤᱧ ᱫᱚ ᱠᱷᱟᱹᱞᱤ ᱜᱤᱧ ᱠᱚᱲᱟᱭᱮᱱᱟ? ᱤᱧ ᱫᱚ ᱠᱷᱟᱹᱞᱤ ᱜᱤᱧ ᱱᱟᱹᱭᱦᱟᱹᱨ ᱠᱮᱜᱼᱟ? ᱠᱷᱟᱹᱞᱤ ᱜᱮ, ᱠᱷᱟᱹᱞᱤ ᱜᱮ ᱤᱧ ᱫᱚᱧ ᱵᱟᱹᱦᱩ ᱠᱟᱱᱟ᱾ ᱱᱩᱭ ᱫᱚ ᱚᱠᱚᱭ ᱠᱟᱱᱟ? ᱢᱟ ᱞᱟᱹᱭ ᱢᱮ᱾ ᱱᱩᱭ ᱫᱚ ᱵᱟᱹᱧ ᱩᱨᱩᱢᱮᱭᱟ, ᱵᱟᱹᱧ ᱞᱟᱹᱭᱟ, ᱤᱧ ᱵᱟᱹᱧ ᱩᱨᱩᱢᱮᱭᱟ, ᱪᱮᱫᱟᱜ ᱤᱧ ᱞᱟᱹᱭᱟ? ᱱᱩᱭ ᱟᱡ ᱵᱟᱹᱦᱩ ᱠᱟᱱᱟᱭ, ᱵᱩᱡᱽ ᱠᱮᱫᱟ? ᱟᱭᱳ ᱱᱟ, ᱯᱩᱞᱤᱥ ᱠᱚ ᱨᱟᱜ ᱜᱮᱭᱟ᱾ ᱦᱮᱸ, ᱪᱮᱫ ᱮᱢ ᱢᱮᱱ ᱠᱮᱫᱟ? ᱪᱮᱫ ᱮᱢ ᱢᱮᱱ ᱠᱮᱫᱟ? ᱚ, ᱢᱮᱱ ᱠᱮᱫᱟᱹᱧ, ᱯᱩᱞᱤᱥ ᱦᱚᱸᱯᱮ ᱨᱟᱜ ᱜᱮᱭᱟ᱾ ᱚᱠᱟᱨᱮ? ᱚᱠᱟᱨᱮ ᱚᱠᱚᱭᱴᱟᱜ ᱯᱩᱞᱤᱥ ᱮ ᱨᱟᱨᱟᱜ ᱠᱟᱱᱟ? ᱚᱠᱚᱭ ᱨᱟᱨᱟᱜ ᱠᱟᱱᱟᱭ? ᱟᱢᱮᱢ ᱨᱟᱨᱟᱜ ᱠᱟᱱ ᱛᱟᱦᱮᱸ ᱫᱚ᱾ ᱤᱧ? ᱮᱱᱟ ᱤᱧ ᱨᱟᱨᱟᱜ ᱠᱟᱱ ᱛᱟᱦᱮᱸ ᱠᱟᱱᱟ? ᱛᱚᱵᱮ? ᱤᱧ ᱫᱚ ᱵᱟᱝ ᱤᱧ ᱠᱟᱱᱟ, ᱤᱧ ᱫᱚ ᱠᱩᱠᱢᱩ ᱠᱟᱱ ᱛᱟᱦᱮᱸ ᱠᱚ᱾ ᱚᱦᱚ, ᱯᱩᱞᱤᱥ ᱫᱚ ᱛᱤᱸᱜᱩ ᱛᱤᱸᱜᱩ ᱛᱮᱦᱚᱸ ᱠᱩᱠᱢᱩ ᱠᱚ ᱧᱮᱞᱟ ᱢᱮᱱᱛᱮ ᱫᱚ ᱛᱮᱦᱮᱧ ᱜᱤᱧ ᱵᱟᱰᱟᱭ ᱠᱮᱜᱼᱟ᱾ ᱵᱟᱰᱟᱭ ᱠᱮᱜᱼᱟᱢ ᱛᱚ? ᱦᱚᱸ, ᱵᱟᱰᱟᱭ ᱠᱮᱜᱼᱟᱹᱧ᱾ ᱱᱤᱛᱚᱜ ᱫᱚ ᱤᱧ ᱵᱟᱨᱤᱧ ᱵᱟᱰᱟᱭ ᱞᱮᱜᱮ᱾ ᱪᱮᱫ ᱫᱚ? ᱟᱢᱟᱜ ᱫᱤᱯᱤᱞ ᱨᱮᱫᱚ ᱪᱮᱫ ᱠᱟᱱᱟ? ᱱᱚᱣᱟ ᱫᱚ ᱤᱧᱟᱹᱜ ᱦᱟᱺᱰᱤ ᱴᱩᱠᱩᱡ᱾ ᱦᱟᱺᱰᱤ ᱴᱩᱠᱩᱡ? ᱦᱳᱭ᱾ ᱤᱫᱤᱭᱟᱢ ᱚᱠᱟᱛᱮ? ᱤᱫᱤ ᱞᱮᱭᱟᱹᱧ ᱠᱩᱭᱞᱟᱹ ᱯᱟᱞ ᱦᱟᱴ ᱛᱮ᱾ ᱟᱹᱠᱷᱨᱤᱧ ᱪᱟᱵᱟ ᱠᱟᱛᱮᱧ ᱨᱩᱣᱟᱹᱲ ᱦᱤᱡᱩᱜ ᱠᱟᱱᱟ᱾ ᱪᱟᱵᱟ ᱠᱮᱫᱟᱢ ᱥᱮ ᱢᱮᱱᱟᱜ ᱜᱮ ᱛᱟᱢᱟ? ᱵᱟᱝᱟ, ᱮᱠᱫᱚᱢᱤᱧ ᱪᱟᱵᱟ ᱩᱛᱟᱹᱨ ᱠᱟᱜᱼᱟ᱾ ᱟᱪᱪᱷᱟ, ᱦᱟᱺᱰᱤ ᱴᱩᱠᱩᱡ ᱛᱟᱢ ᱫᱚᱦᱚᱭ ᱢᱮ᱾ ᱫᱚᱦᱚᱭᱟᱹᱧ᱾ ᱦᱟᱺᱰᱤ ᱴᱩᱠᱩᱡ ᱛᱟᱢ ᱫᱚᱦᱚᱭ ᱢᱮ᱾ ᱱᱚᱰᱮ ᱫᱚᱦᱚᱭ ᱢᱮ, ᱱᱚᱰᱮ᱾ ᱱᱟᱰᱮ ᱦᱤᱡᱩᱜ ᱢᱮ, ᱱᱟᱰᱮ᱾ ᱢᱮᱱᱮᱫ ᱟᱹᱧ, ᱚᱲᱟᱜ ᱛᱟᱢ ᱫᱚ ᱚᱠᱟᱨᱮ? ᱚ, ᱤᱧᱟᱹᱜ ᱚᱲᱟᱜ? ᱦᱚᱸ᱾ ᱡᱟᱢ ᱵᱩᱡᱽ ᱡᱟᱢᱵᱚᱱᱤ, ᱵᱟᱢ ᱵᱩᱡᱽ ᱛᱤᱞᱟᱹᱵᱚᱱᱤ᱾ ᱫᱚᱥᱢᱚᱞᱚᱵ ᱠᱳᱯᱟᱞᱤ᱾ ᱚ, ᱟᱢ ᱫᱚ ᱠᱳᱯᱟᱞᱤ ᱨᱮᱱ ᱠᱩᱲᱤ ᱠᱟᱱᱟ? ᱦᱳᱭ᱾ ᱢᱮᱱᱠᱷᱟᱱ ᱟᱪᱪᱷᱟ᱾ ᱨᱟᱢᱞᱮᱥ ᱵᱟᱹᱵᱩ᱾ ᱦᱮᱸ, ᱢᱮᱱᱮᱫ ᱟᱹᱧ, ᱟᱢ ᱫᱚ ᱪᱮᱫᱟᱜ ᱚᱱᱠᱟᱢ ᱠᱚᱭᱚᱜ ᱤᱧ ᱠᱟᱱᱟ? ᱟᱨᱮ ᱠᱚᱭᱚᱜ ᱤᱧ, ᱢᱤᱫ ᱫᱚ ᱟᱢ ᱫᱚ ᱪᱷᱟᱹᱲᱩᱭ ᱠᱩᱲᱤ ᱥᱮ ᱰᱟᱺᱜᱩᱣᱟᱹ ᱠᱩᱲᱤ ᱠᱟᱱᱟᱢ? ᱵᱟᱝ, ᱤᱧ ᱫᱚ ᱪᱷᱟᱹᱲᱩᱭ ᱦᱚᱸ ᱵᱟᱝ, ᱟᱨ ᱰᱟᱺᱜᱩᱣᱟᱹ ᱦᱚᱸ ᱵᱟᱝ᱾ ᱪᱷᱟᱹᱲᱩᱭ ᱦᱚᱸ ᱵᱟᱝ ᱟᱨ ᱰᱟᱺᱜᱩᱣᱟᱹ ᱦᱚᱸ ᱵᱟᱝ, ᱛᱟᱦᱞᱮ ᱚᱠᱟ ᱞᱮᱠᱟᱱᱤᱡ? ᱛᱟᱦᱞᱮ ᱚᱠᱟ ᱞᱮᱠᱟᱱᱤᱡ? ᱢᱟᱱᱮ, ᱤᱧ ᱡᱟᱶᱟᱭ ᱫᱚ ᱵᱟᱹᱱᱩᱜ ᱮᱭᱟ᱾ ᱚᱠᱟᱭ ᱪᱟᱞᱟᱣ ᱠᱟᱱᱟ ᱟᱢ ᱡᱟᱶᱟᱭ ᱫᱚ? ᱚᱠᱟᱛᱮ ᱵᱟᱹᱜᱤ ᱦᱚᱴᱚ ᱟᱠᱟᱫ ᱢᱮᱭᱟ ᱢᱟᱥᱮ ᱱᱚᱝᱠᱟᱱ ᱜᱷᱳᱨ ᱜᱷᱳᱨ ᱥᱟᱹᱨᱫᱤ ᱛᱤᱠᱤᱱ ᱩᱢᱮᱨ ᱚᱠᱛᱚ ᱨᱮ? ᱵᱟᱝ ᱫᱚ ᱦᱚᱲ ᱵᱟᱹᱲᱤᱡ᱾ ᱦᱮᱸ? ᱵᱟᱝ ᱫᱚ ᱪᱟᱸᱫᱚ ᱞᱤᱠᱷᱚᱱ᱾ ᱟᱹᱞᱤᱧᱟᱜ ᱛᱤᱨᱤ ᱡᱩᱨᱤ ᱛᱚᱯᱚᱞ ᱥᱤᱠᱲᱤ ᱛᱚᱯᱟᱜ ᱠᱟᱛᱮ ᱢᱟᱸᱜᱟᱲ ᱜᱩᱯᱤᱭᱮ ᱢᱟᱲᱟᱝ ᱟᱠᱟᱱᱟ᱾ ᱦᱟᱭ ᱨᱮ᱾ ᱢᱟᱥᱮ ᱚᱠᱟ ᱡᱟᱱᱟᱢ ᱨᱮᱫᱚ ᱪᱮᱫ ᱮᱢ ᱠᱟᱹᱭ ᱞᱮᱫ ᱛᱮ? ᱛᱮᱦᱮᱧ ᱢᱟᱹᱱᱢᱤ ᱡᱟᱱᱟᱢ ᱨᱮ ᱪᱟᱸᱫᱚ ᱵᱚᱸᱜᱟ ᱫᱚ ᱛᱮᱦᱮᱧ ᱰᱷᱤᱝᱠᱤ ᱞᱮᱠᱟ ᱯᱟᱯ ᱱᱟᱭ ᱥᱚᱝ ᱟᱠᱟᱫ ᱢᱮᱫᱚ᱾ ᱥᱤᱥᱤᱨ ᱡᱟᱹᱣᱤᱡ ᱚᱠᱚᱭᱟᱜ ᱢᱚᱞᱚᱝ ᱨᱮ ᱪᱮᱫ ᱞᱮᱠᱟᱭ ᱚᱞ ᱟᱠᱟᱫᱼᱟ, ᱚᱱᱟ ᱜᱮ ᱦᱩᱭᱩᱜᱼᱟ᱾ ᱤᱧᱟᱹᱜ ᱢᱚᱞᱚᱝ ᱨᱮ ᱚᱞ ᱛᱟᱦᱮᱸ ᱠᱟᱱᱟ, ᱚᱱᱟᱛᱮ ᱦᱟᱺᱰᱤ ᱯᱟᱹᱣᱨᱟᱹ ᱵᱮᱵᱽᱥᱟ ᱵᱮᱜᱚᱨ ᱪᱮᱫ ᱩᱯᱟᱹᱭ ᱦᱚᱸ ᱵᱟᱹᱱᱩᱜ ᱛᱤᱧᱟᱹ᱾ ᱦᱮᱸ, ᱯᱩᱞᱤᱥ ᱵᱟᱹᱵᱩ᱾ ᱟᱫᱚ ᱪᱮᱫᱟᱜ ᱱᱚᱝᱠᱟ ᱯᱟᱸᱡᱟ ᱵᱟᱲᱟᱧ ᱠᱟᱱᱟ? ᱪᱮᱫᱟᱜ ᱠᱚᱭᱚᱜ ᱤᱧ ᱠᱟᱱᱟ? ᱟᱢ ᱪᱮᱛᱟᱱ ᱛᱮ ᱠᱟᱹᱴᱤᱡ ᱤᱧ ᱧᱮᱞ ᱠᱮᱫ ᱢᱮᱭᱟ, ᱢᱮᱫᱦᱟ ᱠᱚ ᱧᱮᱞ ᱠᱮᱫ ᱛᱟᱢᱟ, ᱟᱨ ᱞᱟᱛᱟᱨ ᱥᱮᱫ ᱤᱧ ᱟᱭ ᱩᱢᱟᱹᱱ ᱠᱮᱫ ᱢᱮᱭᱟ᱾ ᱪᱮᱫ? ᱮ ᱱᱟ, ᱪᱟᱸᱫᱚ ᱵᱚᱸᱜᱟ ᱴᱷᱮᱱ ᱤᱧ ᱫᱚ ᱠᱩᱠᱞᱤ ᱫᱚᱦᱚ ᱥᱟᱱᱟᱧ ᱠᱟᱱᱟ᱾ ᱟᱭ ᱪᱟᱸᱫᱚ ᱵᱚᱸᱜᱟ, ᱯᱟᱞᱮᱱ ᱤᱧ ᱫᱚ ᱛᱤᱸᱜᱩ ᱛᱤᱸᱜᱩ ᱛᱮ ᱠᱩᱠᱢᱩᱢ ᱧᱮᱞ ᱦᱚᱪᱚᱧ ᱠᱟᱱᱟ᱾ ᱢᱮᱱᱠᱷᱟᱱ ᱦᱮᱸᱫᱟ ᱱᱟ, ᱠᱟᱹᱴᱤᱡ ᱦᱚᱸ, ᱠᱟᱹᱴᱤᱡ ᱦᱚᱸ ᱚᱠᱟ ᱴᱷᱮᱡ ᱦᱚᱸ ᱵᱟᱢ ᱵᱷᱤᱱᱟᱹ ᱞᱮᱱ ᱫᱚ, ᱵᱟᱢ ᱵᱷᱮᱜᱟᱨ ᱞᱮᱱ ᱫᱚ᱾ ᱮᱠᱫᱚᱢ ᱥᱮᱢ, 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 ᱮᱠᱫᱚᱢ ᱚᱱᱠᱟ ᱜᱮ᱾ ᱢᱟᱱᱮ ᱮᱠᱫᱚᱢ ᱤᱧ ᱵᱟᱹᱦᱩ ᱞᱮᱠᱟ ᱜᱮ᱾ ᱪᱮᱫ? ᱤᱧ ᱫᱚ ᱟᱢ ᱵᱟᱹᱦᱩ ᱞᱮᱠᱟ? ᱦᱮᱸ ᱱᱟ, ᱮᱠᱫᱚᱢ ᱤᱧ ᱵᱟᱹᱦᱩ ᱞᱮᱠᱟ ᱜᱮ᱾ ᱟᱵᱮᱱ ᱡᱩᱫᱤ ᱯᱷᱩᱞ ᱠᱮᱵᱮᱱᱟ ᱥᱮ, ᱛᱟᱦᱞᱮ ᱠᱷᱟᱱ ᱱᱩᱠᱩ ᱦᱚᱲ ᱚᱠᱚᱭ ᱦᱚᱸ ᱧᱮᱞ ᱥᱟᱶᱛᱮ ᱵᱟᱠᱚ ᱩᱨᱩᱢ ᱫᱟᱲᱮᱭᱟᱵᱮᱱ ᱠᱮᱭᱟ᱾ ᱟᱵᱮᱱ ᱡᱩᱫᱤ ᱯᱟᱱᱛᱮ ᱯᱟᱱᱛᱮ ᱛᱤᱸᱜᱩ ᱫᱟᱲᱮ ᱦᱚᱪᱚ ᱠᱮᱫᱟ, ᱛᱟᱦᱞᱮ ᱱᱩᱠᱩ ᱦᱚᱲ ᱚᱠᱚᱭ ᱦᱚᱸ ᱵᱟᱠᱚ ᱢᱮᱱ ᱠᱮᱭᱟ, ᱚᱠᱚᱭᱴᱟᱜ ᱫᱚ ᱯᱷᱩᱞ ᱛᱮᱫ ᱮᱨᱟ ᱠᱟᱱᱟᱭ, ᱚᱠᱚᱭᱴᱟᱜ ᱫᱚ ᱟᱡ ᱵᱟᱹᱦᱩ ᱠᱟᱱᱟᱭ᱾ ᱮᱠᱫᱚᱢ ᱚᱱᱠᱟ ᱜᱮ ᱫᱚ ᱱᱟ᱾ ᱮ ᱦᱟ, ᱤᱧ ᱢᱟ ᱢᱮᱫ ᱛᱮ ᱧᱮᱧᱮᱞ ᱥᱟᱱᱟᱧ ᱠᱟᱱ᱾ ᱚᱱᱟ ᱯᱟᱛᱟ ᱠᱚᱨᱮ ᱞᱤᱧ ᱧᱟᱯᱟᱢ ᱞᱮᱱᱠᱷᱟᱱ ᱥᱮ ᱯᱷᱩᱞ ᱠᱚᱜ ᱠᱮᱭᱟᱞᱤᱧ᱾ ᱮᱱᱟ, ᱡᱟᱦᱟᱸ ᱯᱟᱛᱟ ᱨᱮᱫᱚ ᱵᱟᱝ ᱥᱮ ᱵᱟᱵᱮᱱ ᱧᱮᱯᱮᱞᱮ, ᱵᱟᱝ ᱥᱮ ᱵᱟᱵᱮᱱ ᱧᱟᱯᱟᱢᱮ, ᱚᱱᱟ ᱧᱮᱯᱮᱞ ᱧᱟᱯᱟᱢ ᱫᱚ ᱱᱟᱦᱟᱜ ᱦᱩᱭᱩᱜᱼᱟ᱾ ᱛᱚᱵᱮ ᱠᱷᱟᱱ ᱟᱸᱡᱚᱢ ᱢᱮ, ᱟᱵᱮᱱ ᱡᱩᱫᱤ ᱯᱷᱩᱞ ᱵᱮᱱᱟ ᱥᱮ, ᱟᱵᱮᱱ ᱡᱩᱫᱤ ᱢᱤᱫᱴᱤᱡ ᱜᱤᱛᱤᱡ ᱠᱟᱵᱮᱱ, ᱢᱤᱫᱴᱤᱡ ᱛᱤᱸᱜᱩ ᱠᱟᱵᱮᱱ ᱜᱮᱭᱟ ᱥᱮ, ᱮᱸᱰᱮᱠᱷᱟᱱ ᱚᱠᱚᱭ ᱦᱚᱸ ᱵᱟᱠᱚ ᱵᱷᱮᱜᱟᱨ ᱫᱟᱲᱮᱭᱟᱵᱮᱱ ᱜᱮᱭᱟ᱾ ᱚᱠᱚᱭ ᱫᱚ ᱟᱡ ᱵᱟᱹᱦᱩ, ᱚᱠᱚᱭ ᱫᱚ ᱟᱡ ᱯᱷᱩᱞ ᱠᱟᱱᱟᱭ᱾ ᱮ ᱦᱟᱭ, ᱮ ᱯᱩᱞᱤᱥ ᱵᱟᱹᱵᱩ, ᱤᱧ ᱫᱚ ᱛᱮᱦᱮᱧ ᱜᱮ ᱯᱷᱩᱞ ᱥᱟᱱᱟᱧ ᱠᱟᱱ ᱫᱚ᱾ ᱦᱮᱸ, ᱟᱫᱚ ᱯᱩᱞᱤᱥ ᱵᱟᱹᱵᱩ ᱫᱚ ᱟᱞᱚᱢ ᱢᱤᱛᱟᱹᱧᱟ, ᱢᱤᱛᱟᱹᱧ ᱢᱮ ᱮ ᱯᱷᱩᱞ᱾ ᱦᱳᱭ, ᱦᱳᱭ᱾ ᱦᱮᱸ᱾ ᱟᱫᱚ ᱦᱮᱸ ᱯᱷᱩᱞ᱾ ᱦᱚᱸ᱾ ᱟᱫᱚ ᱟᱯᱮ ᱟᱹᱛᱩ ᱫᱤᱥᱚᱢ ᱫᱚ ᱚᱠᱟᱨᱮ? ᱟᱞᱮ ᱟᱹᱛᱩ ᱫᱤᱥᱚᱢ, ᱟᱞᱮ ᱟᱹᱛᱩ ᱫᱤᱥᱚᱢ ᱫᱚ ᱦᱩᱭᱩᱜ ᱠᱟᱱᱟ ᱯᱷᱩᱞ, ᱦᱩᱨᱩᱫ ᱯᱩᱴᱩᱨ ᱦᱟᱴᱜᱟᱨ ᱰᱤ ᱚᱢᱵᱟᱜ ᱛᱟᱵᱮ ᱛᱟᱞᱮ ᱰᱤ ᱤᱨᱤᱞᱤᱧ ᱠᱩᱲᱤ ᱟᱹᱛᱩ ᱧᱩᱛᱩᱢ ᱫᱤᱠᱩ ᱠᱟᱛᱷᱟ ᱥᱟᱞᱤᱰᱤ᱾ ᱚ, ᱥᱟᱞᱤᱰᱤ᱾ ᱦᱚᱸ᱾ ᱦᱮᱸ ᱯᱷᱩᱞ, ᱟᱫᱚ ᱚᱱᱟ ᱫᱚ ᱛᱤᱱᱟᱹᱜ ᱥᱟᱺᱜᱤᱧᱟ ᱟᱨ ᱚᱠᱟ ᱡᱮᱞᱟ ᱯᱟᱲᱟᱜᱼᱟ? ᱚᱱᱟ ᱫᱚ ᱦᱩᱭᱩᱜ ᱠᱟᱱᱟ ᱯᱷᱩᱞ, ᱪᱟᱹᱭᱵᱟᱥᱟ ᱪᱟᱹᱭᱜᱚᱲ ᱫᱷᱚᱨᱚᱢ ᱠᱤᱭᱟᱹ ᱨᱟᱢᱯᱩᱨ, ᱨᱚᱲ ᱞᱟᱸᱫᱟ ᱛᱮᱨᱮᱞ ᱯᱩᱨ, ᱛᱷᱟᱱᱟ ᱛᱟᱞᱮ ᱯᱤᱱᱯᱩᱨ, ᱡᱮᱞᱟ ᱛᱟᱞᱮ ᱫᱚ ᱯᱚᱪᱷᱤᱢ ᱢᱮᱫᱽᱱᱤᱯᱩᱨ᱾ ᱚ, ᱯᱚᱪᱷᱤᱢ ᱢᱮᱫᱽᱱᱤᱯᱩᱨ᱾ ᱦᱳᱭ, ᱤᱧ ᱫᱚ ᱱᱚᱣᱟ ᱨᱟᱭᱯᱩᱨ ᱛᱷᱟᱱᱟ ᱨᱮ ᱠᱚᱱᱥᱴᱮᱵᱚᱞ ᱨᱮᱭᱟᱜ ᱤᱧ ᱪᱟᱹᱠᱨᱤᱭᱟ᱾ ᱚ᱾ ᱟᱫᱚ ᱮ ᱯᱷᱩᱞ, ᱢᱮᱱᱮᱫ ᱟᱹᱧ, ᱫᱟᱨᱟᱭ ᱠᱟᱱ ᱪᱟᱹᱛ ᱵᱚᱸᱜᱟ ᱨᱮ ᱟᱞᱮ ᱫᱤᱥᱚᱢ ᱛᱤᱧ ᱤᱫᱤ ᱢᱮᱛᱮ, ᱤᱧ ᱵᱟᱹᱦᱩ ᱥᱟᱶᱛᱮ ᱟᱵᱮᱱ ᱫᱚ ᱟᱴᱟᱞ ᱵᱟᱦᱟ ᱡᱚᱵᱟ ᱵᱟᱦᱟ ᱜᱩᱛᱩ ᱠᱟᱛᱮ ᱥᱟᱹᱨᱤ ᱥᱟᱹᱨᱤ ᱯᱷᱩᱞ ᱩᱛᱟᱹᱨ ᱠᱟᱵᱮᱱᱟ᱾ ᱥᱟᱹᱨᱤᱢ ᱞᱟᱹᱭᱮᱫᱟ? ᱦᱚᱸ, ᱥᱟᱹᱨᱤᱧ ᱞᱟᱹᱭᱮᱫᱟ᱾ ᱮ ᱯᱷᱩᱞ, ᱦᱮᱸ᱾ ᱢᱟ ᱛᱚᱵᱮ ᱛᱮᱦᱮᱧ ᱫᱚ ᱱᱤᱝᱠᱟᱹ ᱜᱮᱞᱟᱝ ᱨᱚᱯᱚᱲᱟ᱾ ᱵᱮᱲᱟ ᱦᱚᱸᱭ ᱦᱟᱹᱥᱩᱨᱚᱜ ᱠᱟᱱᱟ᱾ ᱞᱚᱜᱚᱱᱚᱜ ᱠᱟᱱᱟ᱾ ᱦᱳᱭ᱾ ᱵᱟᱝᱠᱷᱟᱱᱤᱧ ᱢᱮᱱᱫᱟ, ᱮ ᱟᱹᱯᱩ, ᱛᱮᱦᱮᱧ ᱡᱚᱠᱷᱚᱱ ᱱᱚᱣᱟ ᱵᱟᱡᱟᱨ ᱛᱟᱞᱟᱨᱮ ᱠᱩᱞᱦᱤ ᱠᱩᱞᱦᱤ ᱛᱮᱞᱟᱝ ᱠᱩᱞᱦᱤ ᱧᱟᱯᱟᱢ ᱟᱠᱟᱱᱟ, ᱯᱷᱩᱞ ᱯᱚᱨᱟᱱ ᱯᱮᱲᱟ ᱥᱟᱹᱜᱟᱹᱭ ᱛᱮᱞᱟᱝ ᱯᱮᱲᱟ ᱟᱠᱟᱱᱟ, ᱮᱸᱰᱮᱠᱷᱟᱱ ᱤᱧ ᱢᱮᱱᱫᱟ, ᱪᱚᱞᱚ ᱚᱱᱟ ᱞᱟᱹᱰᱩ ᱫᱚᱠᱟᱱ ᱨᱮ ᱞᱟᱹᱰᱩ ᱢᱤᱴᱷᱟᱹᱭ ᱞᱟᱝ ᱡᱚᱢ ᱦᱟᱹᱴᱤᱧᱟ᱾ ᱟᱨ ᱟᱢᱟᱜ ᱤᱧᱟᱹᱜ ᱱᱚᱣᱟ ᱯᱷᱩᱞ ᱯᱚᱨᱟᱱ ᱯᱮᱲᱟ ᱥᱟᱹᱜᱟᱹᱭ ᱡᱟᱭᱡᱩᱜᱽ ᱡᱤᱭᱟᱹᱣ ᱫᱚᱦᱚᱭ ᱞᱟᱹᱜᱤᱫ ᱥᱤᱸᱜᱤ ᱥᱤᱧ ᱥᱤᱸᱜᱤ ᱧᱤᱫᱟᱹ ᱤᱧ ᱵᱟᱹᱦᱩ ᱡᱟᱦᱟᱸ ᱞᱮᱠᱟᱱᱟᱜ ᱥᱟᱭᱟ ᱵᱞᱟᱣᱩᱡᱽ ᱥᱟᱹᱲᱤ ᱵᱟᱸᱫᱮᱭᱟ, ᱚᱱᱠᱟᱱᱟᱜ ᱜᱤᱧ ᱠᱤᱨᱤᱧ ᱟᱢᱟ᱾